পশ্চিমবঙ্গে এখন 16 জন নয়, 17 জন আদিবাসী বিধায়ক, আর 17 জনই ভারতীয় জনতা পার্টি। আপনারা দুহাত ভরে আশীর্বাদ করেছেন। এবারে উন্নয়ন দিয়ে আপনাদের ঋণ আমরা শোধ করব। জল, জমি, জঙ্গলের যে লড়াই, অধিকারের যে লড়াই, এই লড়াই আপনাদের প্রতিষ্ঠিত হোক। ᱟᱸᱡᱚᱢ ᱠᱮᱫᱟ ᱵᱚᱱ ᱥᱟᱱᱟᱢ ᱧᱮᱧᱮᱞᱤᱭᱟᱹ ᱠᱚ, ᱨᱟᱡᱽᱡᱚ ᱨᱮᱱ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱢᱚᱦᱟᱥᱚᱭ ᱡᱟᱦᱟᱸ ᱠᱚ ᱠᱟᱛᱷᱟ ᱟᱵᱚ ᱠᱚ ᱥᱟᱢᱟᱝ ᱨᱮ ᱥᱟᱵ ᱨᱟᱠᱟᱵ ᱠᱮᱫᱟ, ᱱᱚᱣᱟ ᱠᱟᱛᱷᱟ ᱫᱚ ᱟᱹᱰᱤ ᱥᱟᱹᱨᱤᱭᱟᱱ ᱠᱟᱛᱷᱟ᱾ ᱥᱟᱹᱨᱤᱭᱟᱱ ᱠᱟᱛᱷᱟ ᱫᱚ ᱱᱤᱭᱟᱹ ᱠᱷᱟᱹᱛᱤᱨ ᱤᱧ ᱞᱟᱹᱭᱫᱟ, ᱨᱟᱡᱽᱡᱚ ᱨᱮ ᱡᱟᱦᱟᱸ ᱛᱤᱱᱟᱹᱜ ᱜᱮ ᱮᱥᱴᱤ ᱵᱟᱠᱷᱨᱟ ᱛᱮ, ᱚᱨᱛᱷᱟᱛ ᱟᱹᱫᱤᱵᱟᱹᱥᱤ ᱵᱟᱠᱷᱨᱟ ᱛᱮ ᱱᱤᱨᱵᱟᱪᱚᱱᱤ ᱥᱚᱝᱨᱚᱠᱠᱷᱤᱛᱚ ᱟᱥᱚᱱ ᱦᱮᱱᱟᱜᱼᱟ, ᱥᱟᱱᱟᱢ ᱟᱥᱚᱱ ᱨᱮᱜᱮ ᱪᱷᱟᱯᱯᱚᱲ ᱯᱚᱲᱮ ᱵᱷᱳᱴ ᱮᱢ ᱠᱟᱛᱮ ᱵᱤᱡᱮᱯᱤ ᱵᱚᱱ ᱡᱤᱛᱠᱟᱹᱨ ᱟᱠᱟᱫᱮᱭᱟ᱾ ᱢᱤᱫᱴᱟᱝ ᱦᱚᱸ ᱵᱤᱨᱳᱫᱷᱤ ᱥᱤᱵᱤᱨ ᱵᱟᱵᱚᱱ ᱮᱢ ᱟᱠᱟᱫ ᱠᱚᱣᱟ᱾ ᱟᱨ ᱱᱚᱣᱟ ᱠᱷᱟᱹᱛᱤᱨ ᱜᱮ ᱨᱟᱡᱽᱡᱚ ᱨᱮᱱ ᱢᱩᱠᱷᱭᱚᱢᱚᱱᱛᱨᱤ ᱥᱩᱵᱮᱱᱫᱩ ᱚᱫᱷᱤᱠᱟᱨᱤ ᱢᱚᱦᱟᱥᱚᱭ ᱥᱟᱱᱛᱟᱲ ᱟᱹᱫᱤᱵᱟᱹᱥᱤ ᱠᱚ ᱟᱭᱢᱟ ᱥᱟᱨᱦᱟᱣ ᱮ ᱪᱟᱞᱟᱫ ᱠᱚᱣᱟ᱾ ᱟᱨ ᱚᱱᱟ ᱥᱟᱶᱛᱮᱭ ᱞᱟᱹᱭ ᱛᱚᱨᱟ ᱠᱮᱫᱟ, ᱫᱤᱨᱜᱷᱚ ᱫᱤᱱ ᱨᱮᱱᱟᱜ ᱫᱟᱹᱵᱤ ᱥᱟᱱᱛᱟᱲ ᱟᱹᱫᱤᱵᱟᱹᱥᱤ ᱠᱚᱣᱟᱜ ᱡᱚᱞ ᱡᱚᱢᱤᱱ ᱡᱚᱝᱜᱚᱞ ᱨᱮᱱᱟᱜ ᱵᱟᱝᱢᱟ ᱱᱚᱣᱟ ᱚᱫᱷᱤᱠᱟᱨ ᱦᱚᱸᱭ ᱮᱢᱟ ᱠᱚᱣᱟ᱾ ᱱᱚᱣᱟ ᱠᱚ ᱠᱟᱛᱷᱟ ᱫᱚᱭ ᱞᱟᱹᱭ ᱠᱟᱫᱟ ᱪᱟᱞᱟᱣᱮᱱ ᱦᱩᱞ ᱢᱟᱦᱟ ᱨᱮᱱᱟᱜ ᱥᱚᱵᱷᱟ ᱢᱚᱧᱪᱚ ᱠᱷᱚᱱ᱾ ᱟᱨ ᱱᱚᱣᱟ ᱞᱟᱹᱜᱤᱫ ᱛᱮᱜᱮ, ᱱᱚᱣᱟ ᱠᱟᱛᱷᱟ ᱞᱟᱹᱭ ᱞᱟᱹᱜᱤᱫ ᱛᱮᱜᱮ ᱨᱟᱡᱽᱡᱚ ᱨᱮᱱ ᱢᱩᱠᱷᱭᱚᱢᱚᱱᱛᱨᱤ ᱥᱩᱵᱮᱱᱫᱩ ᱚᱫᱷᱤᱠᱟᱨᱤ ᱢᱚᱦᱟᱥᱚᱭ ᱤᱧ ᱯᱟᱦᱴᱟ ᱠᱷᱚᱱ ᱥᱮ ᱦᱩᱫᱤᱥ ᱴᱤᱵᱷᱤ ᱯᱟᱦᱴᱟ ᱠᱷᱚᱱ ᱟᱭᱢᱟ ᱥᱟᱨᱦᱟᱣ ᱤᱧ ᱪᱟᱞᱟᱭ ᱠᱟᱱᱟ᱾ ᱟᱨ ᱥᱟᱨᱦᱟᱣ ᱪᱟᱞ ᱠᱟᱛᱮ ᱱᱤᱭᱟᱹ ᱠᱩᱠᱞᱤ ᱜᱤᱧ ᱫᱚᱦᱚᱭᱮᱫᱟ, ᱟᱫᱚ ᱛᱤᱥ ᱦᱩᱭᱩᱜ ᱠᱟᱱᱟ ᱡᱚᱞ ᱡᱚᱢᱤᱱ ᱡᱚᱝᱜᱚᱞ ᱨᱮᱱᱟᱜ ᱚᱫᱷᱤᱠᱟᱨ ᱥᱟᱱᱛᱟᱲ ᱟᱹᱫᱤᱵᱟᱹᱥᱤ ᱠᱚᱠᱚ ᱧᱟᱢᱟ? ᱢᱮᱱᱠᱷᱟᱱ ᱥᱟᱹᱨᱤᱜᱮ ᱠᱤ ᱟᱵᱚ ᱨᱟᱡᱽᱡᱚ ᱨᱮᱱ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱢᱚᱦᱟᱥᱚᱭ ᱡᱟᱦᱟᱸ ᱠᱚ ᱠᱟᱛᱷᱟᱭ ᱞᱟᱹᱭ ᱠᱮᱫᱟ, ᱱᱚᱣᱟ ᱠᱚ ᱠᱟᱛᱷᱟ ᱠᱤ ᱡᱚᱵᱟᱦᱟ ᱥᱮ ᱥᱟᱱᱛᱟᱲ ᱟᱹᱫᱤᱵᱟᱹᱥᱤ ᱠᱚ ᱵᱷᱩᱞᱟᱹᱣ ᱫᱚᱦᱚ ᱞᱟᱹᱜᱤᱫ ᱱᱚᱣᱟ ᱫᱚ ᱥᱩᱫᱷᱩ ᱢᱟᱛᱨᱚ ᱛᱳᱠᱵᱟᱠ? ᱱᱚᱣᱟ ᱠᱟᱛᱷᱟ ᱫᱚᱧ ᱵᱮᱵᱚᱦᱟᱨ ᱠᱮᱫᱟ ᱱᱤᱭᱟᱹ ᱞᱟᱹᱜᱤᱫ ᱛᱮ, ᱟᱯᱮ ᱥᱟᱱᱟᱢ ᱠᱚᱜᱮ ᱯᱮ ᱵᱟᱲᱟᱭ ᱛᱟᱵᱚᱱᱟ, ᱪᱟᱞᱟᱣ 9 ᱟᱜᱚᱥᱴ, 32ᱛᱚᱢᱚ ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱫᱚ ᱜᱚᱴᱟ ᱫᱷᱟᱹᱨᱛᱤ ᱡᱟᱠᱟᱛ ᱨᱮ ᱢᱟᱱᱟᱣ ᱵᱟᱛᱟᱣ ᱦᱩᱭᱩᱜ ᱠᱟᱱᱟ᱾ ᱟᱵᱚ ᱨᱟᱡᱽᱡᱚ ᱨᱮᱦᱚᱸ ᱯᱨᱟᱭ 40ᱴᱤ ᱡᱟᱭᱜᱟ ᱨᱮ 32ᱛᱚᱢᱚ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱦᱩᱭ ᱠᱟᱱᱟ᱾ ᱟᱵᱚ ᱨᱟᱡᱽᱡᱚ ᱨᱮᱱ ᱨᱟᱡᱽᱡᱚ ᱥᱚᱨᱠᱟᱨ ᱯᱟᱦᱴᱟ ᱠᱷᱚᱱ ᱦᱚᱸ ᱢᱟᱱᱟᱣ ᱵᱟᱛᱟᱣ ᱞᱟᱹᱜᱤᱫ ᱥᱟᱱᱟᱢ ᱞᱮᱠᱟᱱ ᱠᱩᱨᱩᱢᱩᱴᱩ ᱦᱩᱭ ᱞᱮᱱᱟ᱾ ᱢᱚᱧᱪᱚ ᱴᱚᱧᱪᱚ ᱛᱮᱭᱟᱨ ᱦᱩᱭ ᱞᱮᱱᱟ᱾ ᱚᱸᱰᱮ ᱢᱚᱱᱛᱨᱤ ᱠᱷᱩᱫᱤᱨᱟᱢ ᱴᱩᱰᱩ ᱦᱚᱸ ᱚᱱᱟ ᱠᱩᱨᱩᱢᱩᱴᱩ ᱨᱮ ᱥᱮᱞᱮᱫ ᱮ ᱛᱟᱦᱮᱸ ᱠᱟᱱᱟ᱾ ᱫᱩᱠ ᱨᱮᱱᱟᱜ ᱠᱟᱛᱷᱟ ᱫᱚ ᱱᱤᱭᱟᱹ, ᱦᱚᱴᱟᱛ ᱦᱩᱭᱩᱜ ᱠᱟᱱᱟ 5ᱭ ᱟᱜᱚᱥᱴ ᱥᱚᱨᱠᱟᱨᱤ ᱢᱤᱫᱴᱟᱝ ᱵᱤᱜᱽᱜᱚᱯᱛᱤ ᱡᱟᱹᱨᱤ ᱦᱩᱭᱱᱟ᱾ ᱚᱱᱟ ᱵᱤᱜᱽᱜᱚᱯᱛᱤ ᱨᱮ ᱞᱟᱹᱭ ᱦᱩᱭᱱᱟ, ᱥᱟᱱᱟᱢ ᱥᱚᱨᱠᱟᱨᱤ ᱟᱫᱷᱤᱠᱟᱨᱤᱠ ᱠᱚ ᱟᱨ ᱵᱤᱡᱮᱯᱤ ᱱᱮᱛᱨᱤᱛᱛᱚ ᱠᱚ ᱵᱟᱲᱟᱭ ᱦᱚᱪᱚ ᱦᱩᱭᱱᱟ ᱡᱮ ᱥᱚᱨᱠᱟᱨᱤ ᱯᱟᱦᱴᱟ ᱠᱷᱚᱱ ᱵᱤᱥᱥᱚ ᱟᱹᱫᱤᱵᱟᱹᱥᱤ ᱫᱤᱵᱚᱥ ᱫᱚ ᱵᱟᱝ ᱢᱟᱱᱟᱣ ᱵᱟᱛᱟᱣ ᱦᱩᱭᱩᱜ ᱠᱟᱱᱟ᱾ ᱢᱮᱱᱠᱷᱟᱱ ᱪᱮᱫᱟᱜ ᱵᱟᱝ ᱢᱟᱱᱟᱣ ᱵᱟᱛᱟᱣ ᱦᱩᱭᱩᱜ ᱠᱟᱱᱟ, ᱱᱤᱭᱟᱹ ᱠᱟᱛᱷᱟ ᱫᱚ ᱵᱟᱝ ᱞᱟᱹᱭ ᱥᱚᱫᱚᱨ ᱟᱠᱟᱱᱟ᱾ ᱵᱟᱵᱚᱱ ᱵᱟᱲᱟᱭ ᱧᱟᱢ ᱞᱮᱫᱟ᱾ ᱫᱩᱠ ᱨᱮᱱᱟᱜ ᱠᱟᱛᱷᱟ ᱫᱚ ᱱᱤᱭᱟᱹ, ᱪᱮᱫᱟᱜ ᱦᱩᱭᱩᱜ ᱠᱟᱱᱟ ᱵᱤᱥᱥᱚ ᱟᱹᱫᱤᱵᱟᱹᱥᱤ ᱫᱤᱵᱚᱥ ᱵᱟᱝ ᱢᱟᱱᱟᱣ ᱵᱟᱛᱟᱣ ᱦᱩᱭ ᱞᱮᱱᱟ? ᱱᱚᱣᱟ ᱠᱟᱛᱷᱟ ᱠᱤ ᱢᱟᱱᱚᱛᱟᱱ ᱥᱩᱵᱮᱱᱫᱩ ᱚᱫᱷᱤᱠᱟᱨᱤ ᱢᱚᱦᱟᱥᱚᱭ ᱥᱟᱱᱛᱟᱲ ᱟᱹᱫᱤᱵᱟᱹᱥᱤ ᱠᱚ ᱥᱟᱢᱟᱝ ᱨᱮᱭ ᱞᱟᱹᱭ ᱥᱚᱫᱚᱨᱟ? ᱵᱟᱝ ᱤᱧ ᱵᱟᱲᱟᱭᱟ ᱱᱤᱭᱟᱹ ᱵᱷᱤᱛᱨᱤ ᱨᱮ ᱨᱚᱦᱚᱥᱥᱚ ᱪᱮᱫᱟᱜ᱾ ᱡᱟᱭᱡᱩᱜᱽ ᱠᱷᱚᱱ ᱵᱚᱱ ᱧᱮᱞ ᱟᱹᱜᱩ ᱟᱠᱟᱫᱟ, ᱵᱤᱡᱮᱯᱤ ᱯᱟᱦᱴᱟ ᱠᱷᱚᱱ, ᱚᱨᱛᱷᱟᱛ ᱥᱚᱨᱵᱚ ᱵᱷᱟᱨᱚᱛᱤᱭᱚ ᱡᱟᱦᱟᱸ ᱵᱤᱡᱮᱯᱤ ᱫᱚᱞ, ᱩᱱᱠᱩ ᱨᱮᱱ ᱱᱮᱛᱟ ᱱᱮᱛᱨᱤ ᱠᱚ, ᱩᱱᱠᱩ ᱠᱚᱠᱚ ᱞᱟᱹᱭ ᱟᱹᱜᱩᱭᱟ᱾ ᱚᱠᱟ ᱥᱚᱢᱚᱭ ᱫᱚᱠᱚ ᱞᱟᱹᱭ ᱠᱟᱫ ᱵᱚᱱᱟ ᱡᱚᱝᱞᱤ, ᱚᱠᱟ ᱥᱚᱢᱚᱭ ᱫᱚᱠᱚ ᱞᱟᱹᱭ ᱠᱟᱫ ᱵᱚᱱᱟ ᱵᱚᱱᱚᱵᱟᱥᱤ, ᱢᱮᱱᱠᱷᱟᱱ ᱟᱹᱫᱤᱵᱟᱹᱥᱤ ᱥᱚᱵᱫᱚ ᱫᱚ ᱵᱟᱝ ᱠᱚ ᱤᱭᱩᱡᱽ ᱟᱠᱟᱫᱟ᱾ ᱵᱟᱝ ᱤᱧ ᱵᱟᱲᱟᱭᱟ, ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱦᱩᱭ ᱞᱮᱱᱠᱷᱟᱱ ᱵᱤᱥᱥᱚ ᱫᱚᱨᱵᱟᱨ ᱨᱮ ᱵᱷᱟᱨᱚᱛᱵᱚᱨᱥᱚ ᱨᱮᱦᱚᱸ ᱡᱮ ᱟᱹᱫᱤᱵᱟᱹᱥᱤ ᱦᱮᱱᱟᱜ ᱵᱚᱱᱟ, ᱱᱚᱜᱼᱚ ᱱᱚᱣᱟ ᱵᱟᱨᱛᱟ ᱜᱚᱴᱟ ᱵᱤᱥᱥᱚ ᱫᱚᱨᱵᱟᱨ ᱨᱮ ᱥᱮᱴᱮᱨᱚᱜᱼᱟ᱾ ᱵᱤᱥᱥᱚ ᱫᱚᱨᱵᱟᱨ ᱨᱮ ᱵᱷᱟᱨᱚᱛᱵᱚᱨᱥᱚ ᱨᱮ ᱥᱟᱱᱛᱟᱲ ᱟᱹᱫᱤᱵᱟᱹᱥᱤ ᱠᱚᱣᱟᱜ ᱟᱹᱰᱤ ᱜᱟᱱ ᱜᱮ ᱵᱚᱥᱚᱵᱟᱥ ᱦᱮᱱᱟᱜᱼᱟ, ᱟᱹᱰᱤ ᱜᱟᱱ ᱜᱮ ᱡᱚᱱᱚᱥᱚᱝᱠᱷᱟ ᱦᱮᱱᱟᱜᱼᱟ᱾ ᱩᱱᱠᱩᱣᱟᱜ ᱟᱨᱛᱷᱤᱠ ᱚᱵᱚᱥᱛᱷᱟ ᱱᱚᱝᱠᱟᱱᱟ᱾ ᱱᱚᱜᱼᱚ ᱱᱟ ᱵᱟᱨᱛᱟ ᱵᱤᱥᱥᱚ ᱫᱚᱨᱵᱟᱨ ᱨᱮ ᱟᱞᱚ ᱪᱟᱞᱟᱜ ᱢᱟ, ᱱᱤᱭᱟᱹ ᱞᱚᱠᱠᱷᱚ ᱠᱟᱛᱮ ᱜᱮ ᱡᱟᱹᱱᱤᱡ ᱠᱷᱟᱱ ᱟᱵᱚ ᱨᱟᱡᱽᱡᱚ ᱨᱮᱱ ᱢᱩᱠᱠᱷᱚᱢᱚᱱᱛᱨᱤ ᱥᱩᱵᱮᱱᱫᱩ ᱚᱫᱷᱤᱠᱟᱨᱤ ᱢᱚᱦᱟᱥᱚᱭ ᱱᱚᱜᱼᱚ ᱱᱚᱝᱠᱟᱱ ᱵᱤᱡᱽᱜᱚᱯᱛᱤ ᱡᱟᱹᱨᱤ ᱠᱮᱫᱟ ᱡᱮ ᱵᱤᱥᱥᱚ ᱟᱹᱫᱤᱵᱟᱹᱥᱤ ᱫᱤᱵᱚᱥ ᱫᱚ ᱵᱟᱝᱵᱚᱱ ᱢᱟᱱᱟᱣ ᱵᱟᱛᱟᱣᱟ᱾ ᱟᱹᱰᱤ ᱫᱩᱠ ᱨᱮᱱᱟᱜ ᱠᱟᱛᱷᱟ᱾ ᱟᱫᱚ ᱢᱟ ᱮᱱᱠᱷᱟᱱ ᱱᱚᱜᱼᱚ ᱱᱚᱣᱟ ᱠᱩᱠᱞᱤ ᱨᱟᱠᱟᱵ ᱟᱠᱟᱱ, ᱱᱚᱣᱟ ᱠᱩᱠᱞᱤ ᱨᱮᱱᱟᱜ ᱛᱮᱞᱟ ᱫᱚ ᱡᱟᱦᱟᱸᱭ ᱵᱤᱡᱮᱯᱤ ᱯᱟᱨᱴᱤ ᱨᱮ ᱮᱢᱮᱞᱮ ᱞᱮᱠᱟᱛᱮ, ᱮᱢᱯᱤ ᱞᱮᱠᱟᱛᱮ ᱥᱮ ᱟᱵᱚ ᱛᱟᱞᱟ ᱠᱷᱚᱡ ᱠᱚ ᱢᱚᱱᱛᱨᱤ ᱟᱠᱟᱱᱟ, ᱦᱟᱯᱮᱱ ᱫᱤᱱ ᱨᱮ ᱥᱟᱱᱛᱟᱲ ᱟᱹᱫᱤᱵᱟᱹᱥᱤ ᱠᱚᱴᱷᱮᱱ ᱱᱚᱣᱟ ᱨᱮᱱᱟᱜ ᱛᱮᱞᱟ ᱫᱚ ᱡᱟᱹᱱᱤᱡ ᱠᱚ ᱮᱢ ᱛᱟᱵᱚᱱᱟ᱾ ᱟᱯᱮ ᱠᱚ ᱡᱟᱦᱟᱸᱭ ᱠᱚ ᱦᱩᱫᱤᱥ ᱴᱤᱵᱷᱤ ᱯᱮ ᱧᱮᱞᱮᱫ ᱛᱟᱵᱚᱱᱟ, ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱟᱯᱮᱭᱟᱜ ᱜᱩᱨᱩᱛᱛᱚᱯᱩᱨᱱᱚ ᱢᱚᱛᱟᱢᱚᱛ ᱫᱚ ᱮᱢ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱡ ᱦᱩᱫᱤᱥ ᱴᱤᱵᱷᱤ ᱯᱟᱦᱴᱟ ᱠᱷᱚᱡ ᱥᱟᱱᱟᱢ ᱠᱚᱜᱮ ᱡᱚᱦᱟᱨ᱾